ᱜᱟᱛᱮ ᱠᱚ, ᱟᱭᱢᱟ ᱫᱤᱱ ᱯᱚᱨ ᱞᱚᱝ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ᱾ ᱱᱚᱣᱟ ᱱᱟᱣᱟ ᱵᱷᱤᱰᱤᱭᱳ ᱨᱮ ᱡᱚᱯᱲᱟᱣ ᱛᱟᱦᱮᱱ ᱛᱟᱵᱚᱱ ᱯᱮ᱾ ᱵᱷᱤᱰᱤᱭᱳ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ ᱯᱮ, ᱟᱹᱰᱤ ᱨᱟᱹᱥᱠᱟᱹ ᱵᱚᱱ ᱟᱹᱭᱠᱟᱹᱣᱟ, ᱥᱮ ᱟᱹᱰᱤ ᱱᱟᱯᱟᱭ ᱫᱤᱥ ᱦᱩᱫᱤᱥ ᱵᱚᱱ ᱵᱷᱤᱰᱤᱭᱳ ᱛᱟᱞᱟ ᱛᱮᱵᱚᱱ ᱵᱩᱡᱷᱟᱹᱣ ᱧᱟᱢᱟ᱾ ᱛᱚ ᱜᱟᱛᱮ ᱠᱚ, ᱥᱟᱞᱠᱷᱟᱱ ᱢᱩᱨᱢᱩ ᱪᱮᱫ ᱮ ᱢᱮᱱᱫᱟ ᱵᱷᱤᱰᱤᱭᱳ ᱛᱟᱞᱟᱛᱮ ᱵᱟᱲᱟᱭ ᱦᱚᱪᱚ ᱵᱚᱱᱟ, ᱟᱨ ᱵᱚᱱ ᱟᱸᱡᱚᱢᱟ, ᱟᱨ ᱫᱤᱥ ᱦᱩᱫᱤᱥ ᱵᱚᱱ ᱦᱟᱛᱟᱣᱟ, ᱵᱚᱦᱚᱜ ᱨᱮᱵᱚᱱ, ᱦᱟᱛᱟᱝ ᱨᱮᱵᱚᱱ ᱵᱷᱚᱨᱟᱣ ᱡᱚᱝᱟ᱾ ᱛᱚ ᱜᱟᱛᱮ ᱠᱚ, ᱵᱟᱵᱚᱱ ᱵᱤᱞᱚᱢᱟ, ᱛᱟᱲᱟᱛᱟᱲᱤ ᱩᱥᱟᱹᱨᱟ ᱥᱟᱞᱠᱷᱟᱱ ᱢᱩᱨᱢᱩ ᱪᱮᱫ ᱮ ᱢᱮᱱᱫᱟ ᱵᱷᱤᱰᱤᱭᱳ ᱧᱮᱞ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱛᱟᱲᱟᱛᱟᱲᱤ ᱩᱥᱟᱹᱨᱟ ᱧᱮᱞ ᱛᱟᱵᱚᱱ ᱯᱮ᱾ ᱟᱨ ᱥᱮᱭᱟᱨ᱾ ᱠᱳᱨᱴ, ᱢᱟᱰᱨᱟᱥ ᱦᱟᱭ ᱠᱳᱨᱴ ᱟᱨ ᱥᱩᱯᱨᱤᱢ ᱠᱳᱨᱴ ᱯᱷᱟᱭᱥᱟᱞᱟᱭ ᱮᱢ ᱠᱮᱜᱼᱟ, ᱡᱟᱦᱟᱸᱭ ᱟᱹᱫᱤᱵᱟᱹᱥᱤ ᱫᱷᱚᱨᱚᱢ ᱠᱚ ᱵᱚᱫᱚᱞᱟ, ᱯᱟᱨᱟᱵᱽ ᱯᱩᱱᱟᱹᱭ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ST ᱡᱩᱲᱩ ᱵᱟᱝ᱾ ᱟᱞᱮ ᱫᱚ ᱵᱟᱞᱮ ᱵᱤᱨᱳᱫᱷᱮᱫ ᱠᱚᱣᱟ᱾ ᱟᱞᱮᱭᱟᱜ ᱢᱮᱱ, ᱟᱹᱫᱤᱵᱟᱹᱥᱤ ᱥᱟᱱᱛᱟᱞ ᱡᱩᱫᱤ ᱦᱤᱱᱫᱩ, ᱢᱩᱥᱚᱞᱢᱟᱱ, ᱤᱥᱟᱹᱭ ᱫᱷᱚᱨᱚᱢ ᱨᱮᱵᱚ ᱦᱟᱹᱴᱤᱧ ᱪᱟᱵᱟᱜᱼᱟ, ᱤᱱᱟᱹᱠᱷᱟᱱ ᱟᱵᱚᱣᱟᱜ ᱵᱷᱟᱥᱟ ᱥᱚᱝᱥᱠᱨᱤᱛᱤ ᱟᱫᱚᱜᱼᱟ, ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱨ ᱵᱷᱟᱥᱟ ᱥᱚᱝᱥᱠᱨᱤᱛᱤ ᱢᱟ ᱟᱫ ᱩᱛᱟᱹᱨᱚᱜᱼᱟ᱾ ᱟᱨ ᱨᱮᱦᱮᱫ ᱠᱷᱚᱡ ᱜᱮ ᱫᱷᱚᱨᱚᱢᱮᱢ ᱵᱚᱫᱚᱞ ᱞᱮᱠᱷᱟᱱᱮᱢ ᱟᱫᱚᱜᱼᱟ, ᱛᱚᱯᱟᱜᱚᱜᱼᱟ᱾ ᱟᱨ ᱡᱟᱦᱟᱸᱭ ᱥᱟᱱᱛᱟᱲ ᱜᱮ ᱢᱤᱫ ᱫᱷᱟᱣ ᱮ ᱠᱷᱨᱤᱥᱴᱟᱱ ᱞᱮᱱᱠᱷᱟᱱ, ᱡᱟᱹᱛᱤ ᱨᱮᱭᱟᱜ ᱩᱢᱩᱞ ᱡᱟᱭᱜᱟ ᱨᱮ ᱫᱷᱚᱨᱚᱢ ᱩᱢᱩᱞ ᱞᱟᱛᱟᱨ ᱨᱮ ᱥᱟᱱᱛᱟᱲᱮ ᱥᱮᱱᱚᱜᱼᱟ᱾ ᱟᱨ ᱠᱷᱨᱤᱥᱴᱟᱱ ᱫᱚ ᱥᱟᱱᱛᱟᱲ ᱮᱠᱞᱟ ᱢᱟ ᱵᱟᱹᱱᱩᱜ ᱠᱚᱣᱟ, ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ, ᱜᱩᱡᱽᱨᱟᱛᱤ ᱦᱚᱸ ᱢᱮᱱᱟᱜ ᱠᱚᱣᱟ, ᱟᱢᱮᱨᱤᱠᱟᱱ, ᱡᱟᱨᱢᱟᱱ, ᱯᱷᱨᱟᱱᱥᱤᱥᱤ ᱦᱚᱸ ᱢᱮᱱᱟᱜ ᱠᱚᱣᱟ᱾ ᱟᱫᱚ ᱫᱷᱚᱨᱚᱢ ᱩᱢᱩᱞ ᱨᱮ ᱦᱚᱲᱮ ᱥᱮᱱ ᱞᱮᱱᱠᱷᱟᱱ ᱥᱟᱱᱛᱟᱲ ᱦᱚᱸ ᱦᱟᱱᱟ ᱫᱷᱚᱨᱚᱢ ᱩᱢᱩᱞ ᱨᱤᱱ ᱦᱚᱲ ᱥᱟᱞᱟᱜ ᱜᱮ ᱥᱟᱹᱜᱟᱹᱭᱮ ᱛᱚᱞᱟᱭ, ᱵᱟᱯᱞᱟᱜᱼᱟᱭ, ᱡᱮᱛᱮᱭᱟᱜ ᱦᱩᱭᱩᱜᱼᱟ᱾ ᱥᱟᱱᱛᱟᱲ ᱫᱚ ᱵᱟᱭ ᱠᱩᱥᱤᱭᱟᱭᱟ ᱡᱟᱦᱟᱸᱭ ᱵᱟᱭ ᱠᱷᱨᱤᱥᱴᱟᱱ ᱟᱠᱟᱱᱟ, ᱵᱟᱝᱜᱟᱞᱤ, ᱵᱤᱦᱟᱨᱤ, ᱩᱲᱤ ᱠᱩᱥᱤᱭᱟᱭᱟ ᱡᱟᱦᱟᱸᱭ ᱠᱷᱨᱤᱥᱴᱟᱱᱚᱜᱼᱟ᱾ ᱢᱟᱱᱮ ᱥᱟᱱᱛᱟᱲ ᱫᱷᱚᱨᱚᱢᱮ ᱵᱚᱫᱚᱞ ᱠᱮᱜᱼᱟ, ᱢᱟᱱᱮ ᱟᱡᱟᱜ ᱡᱮᱛᱮᱭᱟᱜ ᱵᱚᱫᱚᱞᱚᱜᱼᱟ᱾ ᱟᱨ ᱱᱚᱝᱠᱟ ᱜᱮ ᱡᱮᱛᱮ ᱥᱟᱱᱛᱟᱲ ᱡᱩᱫᱤ ᱫᱷᱚᱨᱚᱢ ᱠᱚ ᱵᱚᱫᱚᱞ ᱤᱫᱤᱭᱟ, ᱮᱸᱰᱮᱠᱷᱟᱱ ᱢᱟ ᱥᱟᱱᱛᱟᱲ ᱡᱟᱹᱛᱤ ᱜᱮ ᱪᱟᱵᱟᱜᱼᱟ, ᱟᱫ ᱪᱟᱵᱟᱜᱼᱟ ᱠᱚ᱾ ᱫᱷᱚᱨᱚᱢ ᱵᱚᱫᱚᱞ ᱞᱮᱱᱠᱷᱟᱱ ᱢᱤᱫᱴᱟᱝ ᱟᱹᱛᱩ ᱨᱤᱱ ᱥᱟᱱᱛᱟᱲ ᱠᱚ ᱡᱮᱛᱮ ᱠᱚ ᱠᱷᱨᱤᱥᱴᱟᱱ ᱞᱮᱱᱠᱷᱟᱱ, ᱡᱟᱦᱮᱨ ᱛᱷᱟᱱ ᱡᱟᱭᱜᱟ ᱨᱮ ᱜᱤᱨᱡᱟᱹ ᱵᱮᱱᱟᱜᱼᱟ, ᱟᱨ ᱢᱟᱹᱡᱷᱤ ᱦᱟᱲᱟᱢ, ᱱᱟᱭᱠᱮ ᱦᱟᱲᱟᱢ ᱢᱟᱠᱚ ᱞᱟᱜᱟ ᱛᱩᱫ ᱠᱤᱱᱟ, ᱩᱱᱠᱤᱱ ᱡᱟᱭᱜᱟ ᱨᱮ ᱯᱷᱟᱫᱟᱨ ᱯᱟᱥᱴᱟᱨ ᱠᱚ ᱦᱤᱡᱩᱜᱼᱟ, ᱟᱨ ᱵᱚᱸᱜᱟ ᱵᱩᱨᱩ ᱦᱚᱸ ᱵᱟᱦᱟ ᱯᱚᱨᱚᱵᱽ, ᱥᱚᱦᱨᱟᱭ ᱡᱟᱭᱜᱟ ᱨᱮ ᱠᱷᱨᱤᱥᱢᱟᱥ ᱟᱨ ᱮᱴᱟᱜᱟᱜ ᱠᱚ ᱦᱤᱡᱩᱜᱼᱟ᱾ ᱟᱫᱚ ᱟᱞᱮ ᱠᱚᱣᱟᱜ ᱵᱤᱪᱟᱹᱨ ᱫᱚ ᱱᱚᱣᱟ ᱠᱟᱱᱟ ᱡᱮ ᱥᱮᱫᱟᱭ ᱢᱟ ᱟᱯᱮ ᱦᱚᱸ ᱡᱟᱦᱮᱨ ᱛᱷᱟᱱ, ᱢᱟᱹᱡᱷᱤ ᱛᱷᱟᱱ ᱨᱮᱜᱮ ᱯᱮ ᱛᱟᱦᱮᱸ ᱠᱟᱱᱟ, ᱪᱮᱫᱟᱜ ᱯᱮ ᱠᱷᱨᱤᱥᱴᱟᱱ ᱟᱠᱟᱱᱟ? ᱦᱮᱡ ᱨᱩᱣᱟᱹᱲᱚᱜ ᱯᱮ᱾ ᱟᱵᱚ ᱫᱚ ᱟᱹᱰᱤ ᱢᱟᱨᱟᱝ ᱡᱟᱹᱛᱤ ᱠᱟᱱᱟ ᱵᱚ, ᱨᱟᱥᱴᱨᱚ ᱠᱟᱱᱟ ᱵᱚ, ᱟᱵᱚᱣᱟᱜ ᱡᱟᱹᱛᱤᱭᱚ ᱜᱚᱣᱨᱚᱵ ᱢᱮᱱᱟᱜᱼᱟ᱾ ᱵᱟᱝᱜᱟᱞᱤ, ᱵᱤᱦᱟᱨᱤ, ᱩᱰᱤᱭᱟᱹ ᱞᱮᱠᱟᱜᱮ ᱟᱹᱫᱤᱵᱟᱹᱥᱤ, ᱵᱷᱟᱨᱚᱛ ᱨᱮᱱ ᱡᱮᱛᱮ ᱠᱷᱚᱡ ᱢᱟᱨᱮ ᱦᱚᱲ᱾ ᱛᱚ ᱵᱤᱨᱳᱫᱷ ᱫᱚ ᱵᱟᱝᱜᱮ, ᱞᱮᱠᱤᱱ ᱩᱱᱠᱩ ᱠᱷᱨᱤᱥᱴᱟᱱ ᱵᱮᱱᱟᱣ ᱟᱠᱟᱱ ᱟᱹᱫᱤᱵᱟᱹᱥᱤ ᱪᱮ ᱥᱟᱱᱛᱟᱞ ᱟᱞᱮᱨᱤᱱ, ᱟᱵᱚᱨᱤᱱ ᱦᱚᱲ ᱠᱟᱱᱟ ᱠᱚ, ᱦᱮᱡ ᱨᱩᱣᱟᱹᱲᱚᱜ ᱢᱟᱠᱚ᱾ ᱟᱨ ᱵᱟᱝᱠᱷᱟᱱ ᱱᱤᱛ ᱯᱩᱨᱟᱹ ᱵᱷᱟᱨᱚᱛ ᱨᱮ ᱱᱚᱣᱟ ᱪᱟᱨᱪᱟ ᱪᱟᱞᱟᱜ ᱠᱟᱱᱟ᱾ High Court, Supreme Court, Madras High Court ᱟᱨ ᱥᱩᱯᱨᱤᱢ ᱠᱳᱨᱴ ᱯᱷᱟᱭᱥᱞᱟᱭ ᱮᱢ ᱠᱮᱜᱼᱟ, ᱡᱟᱦᱟᱸᱭ ᱟᱹᱫᱤᱵᱟᱹᱥᱤ ᱫᱷᱚᱨᱚᱢ ᱠᱚ ᱵᱚᱫᱚᱞᱟ, ᱯᱟᱨᱟᱵᱽ ᱯᱩᱱᱟᱹᱭ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱟᱹᱫᱤᱵᱟᱹᱥᱤ ᱨᱮᱭᱟᱜ ᱫᱟᱨᱡᱟ ST ᱡᱩᱲᱩ ᱵᱟᱝ ᱧᱟᱢ ᱫᱚᱨᱠᱟᱨ᱾ ᱚᱱᱟᱜᱮ ᱤᱝᱞᱤᱥ ᱛᱮᱠᱚ ᱢᱮᱛᱟᱜ ᱠᱟᱱᱟ, ᱚᱱᱠᱟᱱ ᱟᱹᱫᱤᱵᱟᱹᱥᱤ ᱡᱟᱦᱟᱸᱭ ᱠᱚ ᱠᱷᱨᱤᱥᱴᱟᱱᱚᱜᱼᱟ ᱟᱨ ᱵᱷᱟᱥᱟ, ᱥᱚᱝᱥᱠᱨᱤᱛᱤ, ᱵᱚᱸᱜᱟ ᱵᱩᱨᱩ, ᱟᱹᱨᱤᱪᱟᱹᱞᱤ ᱠᱚ ᱵᱚᱫᱚᱞᱟ, ᱩᱱᱠᱩ ᱫᱚ ᱰᱤᱞᱤᱥᱴᱤᱝᱚᱜᱼᱟ ᱠᱚ, ᱞᱤᱥᱴ ᱠᱷᱚᱡ ᱠᱚ ᱜᱟᱛᱮ ᱠᱚ, ᱥᱟᱞᱠᱷᱟᱱ ᱢᱩᱨᱢᱩ ᱪᱮᱫ ᱮ ᱢᱮᱱ ᱠᱮᱫᱟ, ᱦᱟᱛᱟᱝ ᱨᱮᱯᱮ ᱵᱷᱚᱨᱟᱣ ᱠᱮᱫᱟ ᱥᱮ ᱵᱟᱝ? ᱜᱟᱛᱮ ᱠᱚ, ᱥᱟᱞᱠᱷᱟᱱ ᱢᱩᱨᱢᱩ ᱫᱚ ᱟᱹᱰᱤ ᱱᱟᱯᱟᱭ ᱠᱟᱛᱷᱟᱭ ᱢᱮᱱ ᱠᱮᱫᱟ, ᱟᱹᱰᱤ ᱵᱮᱥ ᱠᱟᱛᱷᱟᱭ ᱢᱮᱱ ᱠᱮᱫᱟ᱾ ᱟᱨ ᱱᱚᱝᱠᱟ ᱡᱩᱫᱤ ᱟᱵᱚ ᱮᱴᱟᱜ ᱥᱮᱫ ᱵᱚ ᱡᱚᱛᱚ ᱵᱚᱱ ᱯᱤᱰᱜᱟᱹᱣ ᱪᱟᱞᱟᱣ ᱞᱮᱱᱠᱷᱟᱡ ᱫᱚ ᱥᱟᱹᱨᱤᱜᱮ ᱟᱵᱚᱣᱟᱜ ᱡᱚᱛᱚᱣᱟᱜ ᱵᱚᱱ ᱟᱫ ᱪᱟᱵᱟᱭᱟ᱾ ᱛᱟ ᱱᱚᱝᱠᱟ ᱛᱮᱫᱚ ᱟᱵᱚᱣᱟᱜ ᱥᱚᱢᱟᱡᱽ ᱫᱚ ᱵᱟᱝ ᱞᱟᱦᱟᱜᱼᱟ, ᱥᱮ ᱥᱚᱢᱟᱡᱽ ᱛᱟᱭᱱᱚᱢ ᱥᱮᱫ ᱜᱮ ᱪᱟᱞᱟᱜᱼᱟ᱾ ᱛᱚ ᱜᱟᱛᱮ ᱠᱚ, ᱤᱧ ᱫᱚ ᱟᱹᱰᱤ ᱠᱟᱡᱟᱠ ᱤᱧ ᱠᱩᱥᱤᱭᱟᱫᱟ ᱚᱱᱟ ᱵᱷᱤᱰᱤᱭᱳ ᱨᱮ, ᱥᱮ ᱥᱟᱞᱠᱷᱟᱱ ᱢᱩᱨᱢᱩ ᱡᱟᱦᱟᱸᱭ ᱢᱮᱱ ᱠᱮᱫᱟ, ᱮᱠᱫᱚᱢ ᱨᱟᱭᱤᱴ ᱠᱟᱛᱷᱟᱭ ᱢᱮᱱ ᱠᱮᱫᱟ᱾ ᱟᱯᱮᱭᱟᱜ ᱪᱮᱫ ᱠᱚᱢᱮᱱᱴ ᱨᱮ ᱢᱚᱛᱟᱢᱚᱛ ᱪᱮᱫ ᱠᱟᱱ ᱛᱟᱯᱮᱭᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱛᱟᱵᱚᱱ ᱯᱮ, ᱴᱷᱤᱠ ᱜᱮᱭᱟ? ᱢᱟ, ᱠᱚᱢᱮᱱᱴ ᱛᱟᱵᱚᱱ ᱯᱮ ᱟᱹᱰᱤ ᱩᱥᱟᱹᱨᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ, ᱟᱨ ᱱᱮᱠᱥᱴ ᱵᱷᱤᱰᱤᱭᱳ ᱨᱮ ᱛᱟᱺᱜᱤ ᱛᱟᱲᱟᱜ ᱛᱟᱦᱮᱱ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱫᱟ᱾